ᱢᱮᱱᱟ᱾ ᱟᱨ ᱛᱮᱦᱮᱧ ᱢᱟ ᱪᱟᱞᱟᱜ ᱤᱧ ᱢᱮᱱ ᱟᱠᱟᱫᱼᱟ, ᱟᱨ ᱜᱟᱹᱰᱤ ᱠᱚᱭᱚᱜ ᱛᱤᱧ ᱞᱟᱸᱜᱟ ᱪᱟᱵᱟ ᱟᱠᱟᱱᱟ᱾ ᱟᱨ ᱱᱚᱣᱟ ᱵᱮᱜᱽ ᱦᱚᱸ ᱤᱱᱟᱹᱜ ᱦᱟᱢᱟᱞ ᱠᱟᱱᱟ, ᱦᱟᱭ ᱨᱮ, ᱦᱟᱭ ᱨᱮ᱾ ᱟᱨ ᱢᱟ ᱩᱱᱤ ᱜᱚᱲᱚᱢᱤᱧ ᱦᱟᱲᱟᱢ ᱚᱲᱟᱜ ᱨᱮ ᱢᱮᱱᱟᱭᱟ, ᱜᱚᱡ ᱜᱮᱭᱟᱭ ᱥᱮ ᱡᱤᱣᱮᱫ ᱜᱮᱭᱟ ᱵᱩᱡᱷᱟᱹᱣ ᱜᱮ ᱵᱟᱝ᱾ ᱮᱱᱟᱱ ᱠᱷᱚᱱ ᱤᱧ ᱯᱷᱳᱱ ᱛᱷᱟᱠᱟᱣ ᱟᱠᱟᱫᱮᱭᱟ᱾ ᱦᱟᱯᱮ, ᱠᱟᱹᱴᱤᱡ ᱱᱚᱸᱰᱮᱧ ᱡᱤᱨᱟᱹᱣ ᱧᱚᱜ ᱞᱮᱱ ᱜᱮ, ᱯᱟᱥᱮᱡ ᱦᱤᱡᱩᱜ ᱜᱮᱭᱟ ᱜᱟᱹᱰᱤ᱾ ᱱᱚᱸᱰᱮᱧ ᱠᱚᱭᱚᱜ ᱦᱚᱨᱟ᱾ ᱵᱚᱞᱚ ᱢᱟ ᱯᱮ ᱥᱚᱲᱮᱱ, ᱦᱟᱭ, ᱵᱟᱝ ᱤᱧ ᱡᱚᱥᱮ ᱠᱟᱱ᱾ ᱮᱭ, ᱵᱚᱞᱚ ᱢᱟ ᱯᱮ ᱥᱚᱲᱮᱱ, ᱦᱟᱭ, ᱵᱟᱝ ᱤᱧ ᱡᱚᱥᱮ ᱠᱟᱱ᱾ ᱮ ᱵᱟᱵᱟ, ᱮ ᱠᱚᱠᱚᱲ ᱪᱚᱡ, ᱫᱚᱢᱮ ᱨᱟᱹᱥᱠᱟᱹᱧ ᱵᱩᱡᱷᱟᱹᱣᱮᱫ ᱛᱤᱦᱤᱧ ᱫᱚ᱾ ᱩᱱᱟᱹᱜ ᱨᱟᱹᱥᱠᱟᱹᱧ ᱵᱩᱡᱷᱟᱹᱣᱮᱫ, ᱮᱸᱜᱟᱛ ᱮᱱᱟ, ᱮᱸᱜᱟᱛ ᱮᱱᱟ, ᱞᱟᱹᱭᱟᱢ ᱠᱟᱹᱱᱟᱹᱧ, ᱢᱮᱞᱟ ᱧᱮᱞᱤᱧ ᱪᱟᱞᱟᱜ ᱠᱟᱱᱟ, ᱮ ᱠᱚᱠᱚᱲ ᱪᱚᱡ᱾ ᱟᱨ ᱚᱱᱟ ᱢᱮᱞᱟ ᱦᱚᱸ ᱚᱱᱠᱟ ᱞᱟᱜᱟᱣ ᱠᱟᱱᱟ, ᱚᱱᱠᱟ ᱞᱟᱜᱟᱣ ᱠᱟᱱᱟ, ᱟᱨ ᱟᱞᱚᱢ ᱢᱮᱱᱟ, ᱮ ᱠᱚᱠᱚᱲ ᱪᱚᱡ᱾ ᱪᱮᱫ ᱮᱢ ᱢᱮᱱᱟ ᱵᱷᱟᱹᱭ, ᱟᱞᱮ ᱟᱛᱳ ᱯᱷᱮᱰ ᱨᱮ ᱢᱤᱫᱴᱟᱝ ᱠᱩᱲᱤ ᱪᱟᱞᱟᱣ ᱞᱮᱱᱟ᱾ ᱵᱮᱪᱟᱨᱟ ᱞᱟᱹᱭᱟᱢ ᱠᱟᱹᱱᱟᱹᱧ, ᱠᱮᱴᱮᱡ ᱜᱮ ᱡᱤᱱᱥ ᱯᱮᱱᱴ ᱦᱚᱨᱚᱜ ᱠᱟᱛᱮ ᱪᱟᱞᱟᱣ ᱞᱮᱱᱟ᱾ ᱚᱠᱟ ᱞᱮᱠᱟ ᱨᱤᱰᱟᱹ ᱨᱮ ᱵᱚᱞᱚᱭᱮᱱᱟ, ᱞᱟᱹᱭᱟᱢ ᱠᱟᱹᱱᱟᱹᱧ, ᱦᱟᱹᱨᱭᱟᱹᱲᱤ ᱠᱚ ᱨᱤᱰᱟᱹ ᱪᱤᱰᱤᱨ ᱠᱮᱫᱮᱭᱟ᱾ ᱮ ᱠᱚᱠᱚᱲ ᱪᱚᱡ, ᱩᱱᱟᱹᱜ ᱡᱚᱵᱚᱨᱡᱚᱥᱛ ᱢᱮᱞᱟ ᱞᱟᱜᱟᱣ ᱠᱟᱱᱟ ᱟᱨ ᱱᱚᱝᱠᱟᱱ ᱠᱚᱲᱟ ᱵᱟᱢ ᱪᱟᱞᱟᱜᱼᱟ ᱮᱸᱜᱟᱛ ᱛᱮᱱᱟᱜ ᱜᱮ᱾ ᱦᱟᱯᱮ, ᱦᱟᱯᱮ, ᱦᱟᱯᱮᱧ ᱪᱟᱞᱟᱣ ᱞᱮᱱ ᱜᱮ᱾ ᱵᱚᱞᱚ ᱢᱟ ᱯᱮ ᱥᱚᱲᱮᱱ, ᱟᱭ, ᱵᱟᱝ ᱤᱧ ᱡᱚᱥᱮ ᱠᱟᱱ᱾ ᱦᱟᱯᱮ, ᱦᱟᱯᱮ, ᱦᱟᱯᱮ᱾ ᱮᱸᱜᱟᱛ ᱮᱱᱟ, ᱟᱠᱚ ᱦᱚᱸᱠᱚ ᱨᱩᱨᱩ ᱠᱟᱱᱟ, ᱰᱷᱩᱯᱠᱩ ᱪᱚᱯᱚᱜ, ᱰᱷᱩᱯᱠᱩ ᱪᱚᱯᱚᱜ᱾ ᱮᱭᱟ, ᱵᱟᱨᱟᱵᱟᱨᱤ ᱨᱩᱭ ᱯᱮ᱾ ᱮ ᱵᱟᱵᱟ, ᱟᱪᱠᱟᱧ ᱵᱚᱛᱚᱨ ᱜᱚᱫ ᱮᱱᱟ, ᱮᱸᱜᱟᱛ ᱮᱱᱟ, ᱚᱱᱟ ᱛᱟᱞᱟ ᱦᱚᱨ ᱨᱮ ᱚᱠᱚᱭᱴᱟᱜ ᱩᱱᱟᱹᱜ ᱰᱷᱮᱨ ᱵᱮᱜᱽ ᱫᱚᱭ ᱜᱤᱰᱤ ᱟᱠᱟᱫᱼᱟ? ᱮᱭᱟ, ᱚᱠᱚᱭ ᱡᱩᱨᱤ ᱯᱟᱹᱨᱤ ᱠᱤᱱ ᱛᱟᱯᱟᱢ ᱮᱱᱟ, ᱮᱸᱜᱟᱛ ᱮᱱᱟ, ᱥᱟᱱᱟᱢ ᱵᱮᱜᱽ ᱠᱚᱠᱤᱱ ᱟᱹᱜᱩ ᱜᱤᱰᱤ ᱟᱠᱟᱫᱼᱟ, ᱦᱮ ᱠᱚᱠᱚᱲ ᱪᱚᱡ, ᱦᱮᱸ᱾ ᱦᱟᱯᱮ, ᱦᱟᱯᱮ, ᱦᱟᱯᱮ᱾ ᱥᱮ ᱡᱟᱦᱟᱸᱭ ᱠᱚ ᱰᱟᱹᱠᱩ ᱠᱮᱫ ᱠᱚᱣᱟ, ᱦᱮ ᱠᱚᱠᱚᱲ ᱪᱚᱡ᱾ ᱦᱟᱯᱮ, ᱦᱟᱯᱮᱧ ᱧᱮᱞ ᱞᱮᱜᱮ᱾ ᱮ ᱵᱟᱵᱟ, ᱞᱟᱡᱟᱣ ᱜᱮᱢ ᱟᱹᱭᱠᱟᱹᱣ ᱠᱮᱭᱟ, ᱮ ᱠᱚᱠᱚᱲ ᱪᱚᱡ᱾ ᱮᱭᱟ, ᱠᱩᱲᱤ ᱜᱤᱫᱽᱨᱟᱹ ᱦᱚᱸ ᱢᱮᱱᱟᱭᱟ᱾ ᱢᱟ, ᱪᱤᱠᱟᱹᱧ ᱧᱮᱞ ᱴᱷᱤᱠᱤ ᱠᱟᱱᱟ, ᱢᱟ, ᱠᱩᱲᱤ ᱜᱤᱫᱽᱨᱟᱹ ᱠᱚ ᱡᱚᱱᱚᱢ ᱟᱠᱟᱫᱮᱭᱟ, ᱮᱴᱮᱪᱩ ᱩᱱ ᱢᱟᱨᱟᱝ᱾ ᱚᱠᱟ ᱞᱮᱠᱟ ᱡᱷᱤᱸᱜᱟᱹ ᱡᱚ ᱠᱟᱱᱟ ᱚᱸᱰᱮ ᱫᱚ, ᱮᱸᱜᱟ, ᱵᱟᱝ ᱜᱟᱱᱚᱜ ᱠᱟᱱᱟ᱾ ᱮ ᱠᱚᱠᱚᱲ ᱪᱚᱡ᱾ ᱮᱭᱟ, ᱱᱚᱣᱟ ᱛᱟᱞᱟ ᱵᱤᱞᱟᱹᱱ ᱨᱮ ᱮᱸᱜᱟ ᱛᱮᱱᱟᱜ ᱱᱚᱣᱟ ᱱᱤᱥᱩᱱ ᱵᱮᱲᱟ ᱨᱮ ᱢᱤᱫᱴᱟᱝ ᱠᱩᱲᱤ ᱜᱤᱫᱽᱨᱟᱹ ᱟᱨ ᱩᱱ ᱢᱟᱨᱟᱝ ᱵᱮᱜᱽ, ᱩᱱᱟᱹᱜ ᱰᱷᱮᱨ ᱵᱮᱜᱽ ᱪᱮᱫ ᱦᱩᱭᱩᱜ ᱠᱟᱱᱟ ᱦᱮ? ᱮ ᱠᱚᱠᱚᱲ ᱪᱚᱡ᱾ ᱦᱟᱯᱮ, ᱦᱟᱯᱮ, ᱠᱟᱹᱴᱤᱡ ᱤᱧ ᱩᱭᱦᱟᱹᱨ ᱠᱟᱜ ᱞᱮᱜᱮ ᱪᱮᱫ ᱦᱩᱭᱩᱜᱼᱟ᱾ ᱦᱚᱸ, ᱴᱷᱤᱠᱟᱹ ᱠᱮᱜᱼᱟᱹᱧ, ᱴᱷᱤᱠᱟᱹ ᱠᱮᱜᱼᱟᱹᱧ᱾ ᱱᱚᱣᱟ ᱫᱚ ᱢᱤᱫᱴᱟᱝ ᱯᱞᱮᱱᱤᱝ, ᱢᱳᱫᱤᱭᱟᱜ ᱯᱞᱮᱱᱤᱝ ᱠᱟᱱᱟ᱾ ᱦᱮ ᱠᱚᱠᱚᱲ ᱪᱚᱫ᱾ ᱥᱟᱞᱟ ᱮᱸᱜᱟᱛ ᱛᱮᱱᱟᱜ ᱱᱩᱠᱩ ᱱᱩᱠᱩ ᱜᱮ ᱥᱤᱛᱩᱝ ᱫᱤᱱ ᱫᱚ ᱞᱟᱹᱭᱟᱢ ᱠᱟᱱᱟ, ᱠᱩᱲᱤ ᱜᱤᱫᱽᱨᱟᱹᱣᱟᱜ, ᱠᱚᱲᱟ ᱜᱤᱫᱽᱨᱟᱹᱣᱟᱜ, ᱦᱟᱲᱟᱢᱟᱜ, ᱵᱩᱲᱦᱤᱭᱟᱜ ᱥᱟᱱᱟᱢ ᱠᱚ ᱥᱩᱴᱩᱡ ᱤᱫᱤ ᱪᱟᱵᱟ ᱠᱮᱫ ᱛᱟᱠᱚᱣᱟ᱾ ᱮ ᱠᱚᱠᱚᱲ ᱪᱚᱫ᱾ ᱮᱭᱟ, ᱱᱩᱠᱩ ᱜᱮ ᱮᱸᱜᱟᱛ ᱛᱮᱱᱟᱜ ᱪᱤᱞᱤᱭᱟᱜ ᱫᱚ ᱠᱤᱰᱱᱤ, ᱪᱤᱞᱤᱭᱟᱜ ᱫᱚ ᱢᱮᱫ, ᱪᱤᱞᱤᱭᱟᱜ ᱫᱚ ᱞᱩᱛᱩᱨ᱾ ᱟᱞᱮ ᱨᱮᱱ ᱰᱟᱝᱨᱟ ᱢᱟ ᱪᱟᱸᱰᱵᱚᱞ ᱠᱚ ᱦᱚᱫ ᱤᱫᱤ ᱠᱮᱫ ᱛᱟᱭ᱾ ᱮ ᱠᱚᱠᱚᱲ ᱪᱚᱫ, ᱱᱩᱠᱩ ᱜᱮ ᱮᱠᱮᱱ ᱠᱤᱰᱱᱤ ᱪᱚᱨ ᱠᱟᱱᱟ ᱠᱚ, ᱮᱠᱮᱱ ᱱᱩᱠᱩ ᱠᱟᱞᱮᱡᱟ ᱥᱩᱴᱩᱡ ᱠᱟᱱᱟ ᱠᱚ᱾ ᱦᱟᱯᱮ, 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 ᱮᱭᱟ᱾ ᱠᱷᱟᱹᱞᱤ ᱠᱷᱟᱹᱞᱤ ᱛᱮ ᱡᱟᱦᱟᱸᱭ ᱜᱮ ᱫᱳᱥ ᱠᱚᱦᱚᱸ ᱵᱟᱝ ᱜᱟᱱᱚᱜᱼᱟ᱾ ᱠᱟᱹᱴᱤᱡ ᱤᱧ ᱠᱩᱞᱤ ᱠᱟᱭ ᱞᱮᱜᱮ᱾ ᱦᱟᱯᱮ, ᱦᱟᱯᱮ, ᱦᱚᱲ ᱠᱟᱱᱟᱭ ᱪᱮ ᱪᱤᱞᱤ ᱠᱟᱱᱟᱭ, ᱮ ᱠᱚᱠᱚᱲ ᱪᱚᱫ᱾ ᱦᱮᱞᱳ, ᱦᱮᱞᱳ᱾ ᱟᱪᱪᱷᱟ, ᱪᱮᱫ ᱮᱢ ᱪᱤᱠᱟᱹᱭᱮᱫᱟ? ᱤᱡ ᱫᱟᱢ ᱥᱮ ᱪᱤᱠᱟᱹᱭᱮᱫᱟ? ᱮᱸᱜᱟᱛ ᱛᱮᱱᱟᱜ ᱚᱞᱚᱜ ᱵᱟᱹᱧ ᱵᱟᱲᱟᱭᱟ, ᱮᱱᱦᱚᱸ ᱤᱝᱞᱤᱥ ᱛᱮᱧ ᱠᱩᱞᱤ ᱠᱮᱫᱮᱭᱟ᱾ ᱦᱟᱭ, ᱦᱟᱭ, ᱭᱩ, ᱚᱠᱟ ᱞᱮᱠᱟ ᱦᱤᱡᱩᱜ ᱠᱟᱱᱟ? ᱚᱠᱟ ᱞᱮᱠᱟᱭ ᱨᱚᱲ ᱮᱫᱟ? ᱮᱭᱟ, ᱪᱮᱫ ᱮᱢ ᱦᱩᱭᱩᱜ ᱠᱟᱱᱟ? ᱢᱤᱫᱴᱮᱱ ᱠᱟᱛᱷᱟ ᱦᱚᱸ ᱵᱟᱹᱧ ᱵᱩᱡᱷᱟᱹᱣ ᱞᱮᱫ ᱛᱟᱢᱟ᱾ ᱮ ᱵᱟᱵᱟ, ᱮᱭᱟ, ᱦᱚᱲ ᱜᱤᱫᱽᱨᱟᱹ ᱠᱟᱱᱟᱢ ᱟᱨ ᱤᱧ ᱢᱟ ᱮᱸᱜᱟᱛ ᱛᱮᱱᱟᱜ ᱜᱤᱧ ᱟᱭᱟᱝ ᱩᱭᱩᱝ ᱫᱮ ᱠᱟᱱ, ᱮ ᱠᱚᱠᱚᱲ ᱪᱚᱡ᱾ ᱰᱷᱮ ᱰᱷᱮ ᱠᱚ ᱡᱟᱱᱟᱢ ᱟᱠᱟᱫᱮᱭᱟ, ᱱᱩᱭ ᱫᱚ ᱮᱸᱜᱟᱛ ᱛᱮᱱᱟᱜ ᱠᱷᱟᱹᱡᱟᱹᱲᱤ ᱥᱚᱝ ᱢᱩᱪᱟᱹᱫ ᱨᱮᱱ ᱪᱩᱯᱩ ᱚᱱᱮ ᱪᱮᱫ ᱠᱚ ᱢᱮᱱᱟ, ᱯᱷᱟᱣ ᱠᱟᱱᱟ ᱡᱟᱹᱱᱤᱡ᱾ ᱮ ᱠᱚᱠᱚᱲ ᱪᱚᱡ᱾ ᱮ ᱱᱟ, ᱮᱭ᱾ ᱦᱳᱭ᱾ ᱟᱪᱪᱷᱟ, ᱮ ᱱᱟ, ᱱᱚᱣᱟ ᱛᱟᱞᱟ ᱵᱤᱞᱟᱹᱱ ᱨᱮ ᱱᱚᱣᱟ ᱱᱤᱥᱩᱱ ᱡᱚᱜᱟ ᱨᱮ ᱪᱮᱫ ᱮᱢ ᱪᱤᱠᱟᱹᱭᱟ? ᱪᱮᱫ ᱵᱚᱛᱚᱨ ᱵᱟᱢ ᱵᱩᱡᱷᱟᱹᱣᱟ? ᱤᱧ? ᱤᱧ ᱵᱚᱛᱚᱨᱚᱜᱼᱟ? ᱵᱚᱛᱚᱨᱚᱜᱼᱟ᱾ ᱟᱫᱚᱢ ᱪᱮᱫ ᱱᱟ ᱵᱚᱛᱚᱨ ᱵᱟᱝᱠᱷᱟᱱ ᱫᱚ ᱪᱮᱫ, ᱵᱚᱛᱚᱨ ᱵᱟᱝᱠᱷᱟᱱ ᱫᱚ ᱪᱮᱫ, ᱟᱢ ᱫᱚ ᱪᱮᱫ ᱢᱩᱢ ᱦᱚᱴᱚᱨᱚᱜᱼᱟ? ᱵᱟᱝᱟ, ᱵᱟᱝᱟ, ᱤᱧ ᱫᱚ ᱱᱚᱰᱮ ᱫᱚ ᱵᱚᱛᱚᱨᱚᱜ ᱞᱟᱹᱜᱤᱫ ᱫᱚ ᱵᱟᱹᱧ ᱫᱩᱲᱩᱵ ᱟᱠᱟᱱᱟ᱾ ᱵᱚᱛᱚᱨᱚᱜ ᱞᱟᱹᱜᱤᱫ ᱫᱚ ᱵᱟᱝᱟ? ᱵᱟᱝᱟ᱾ ᱱᱚᱰᱮ ᱤᱧ ᱧᱮᱞ ᱛᱮᱠᱚ ᱵᱚᱛᱚᱨᱚᱜ ᱠᱟᱱᱟ᱾ ᱟᱢᱮᱢ ᱵᱚᱛᱚᱨ ᱞᱮᱱᱟ ᱥᱮ? ᱮ, ᱠᱚᱠᱚᱲ ᱪᱚᱪ᱾ ᱮ, ᱱᱟ ᱪᱤᱞᱤ ᱠᱚ ᱵᱚᱛᱚᱨᱚᱜ ᱠᱟᱱᱟ? ᱨᱚᱴᱮ ᱥᱮ ᱵᱚᱨᱰᱚ, ᱦᱮᱸ? ᱟᱪᱪᱷᱟ, ᱮ ᱱᱟ᱾ ᱟᱪᱪᱷᱟ, ᱟᱢ ᱚᱠᱟ ᱠᱷᱚᱱᱮᱢ ᱦᱤᱡᱩᱜ ᱠᱟᱱᱟ? ᱤᱧ? ᱤᱧ ᱦᱳᱥᱴᱮᱞ ᱠᱷᱚᱱᱤᱧ ᱦᱤᱡᱩᱜ ᱠᱟᱱᱟ᱾ ᱮ ᱵᱟᱵᱟ, ᱰᱮ ᱰᱮ ᱜᱤᱫᱽᱨᱟᱹ ᱢᱟ, ᱰᱮ ᱰᱮ ᱜᱤᱫᱽᱨᱟᱹ ᱟᱨᱮ ᱞᱟᱹᱭᱟ, ᱤᱧ ᱫᱚ ᱦᱚᱲ ᱴᱷᱮᱱ ᱠᱷᱚᱱᱤᱧ ᱦᱤᱡᱩᱜ ᱠᱟᱱᱟ᱾ ᱚᱠᱚᱭ ᱦᱚᱲ ᱴᱷᱮᱱ ᱠᱷᱚᱱᱮ ᱦᱤᱡᱩᱜ ᱠᱟᱱᱟ, ᱦᱮᱸ? ᱮ, ᱟᱢᱟᱜ ᱞᱩᱛᱩᱨ ᱫᱚ ᱢᱮᱱᱟᱜ ᱛᱟᱢ ᱜᱮᱭᱟ ᱥᱮ ᱵᱟᱝᱟ? ᱵᱟᱝᱟ, ᱵᱷᱟᱲᱟ ᱛᱮᱠᱚ ᱤᱫᱤ ᱟᱠᱟᱫ ᱛᱤᱧᱟ᱾ ᱚᱠᱟᱛᱮ? ᱚᱠᱟᱛᱮ ᱵᱟᱨ ᱨᱟᱥ᱾ ᱵᱟᱢ ᱟᱸᱡᱚᱢᱟ, ᱟᱸᱡᱚᱢᱟ ᱦᱚᱸ᱾ ᱮᱴᱟᱜ ᱮᱴᱟᱜ ᱮᱢ ᱞᱟᱹᱭᱫᱟ᱾ ᱮᱴᱟᱜ ᱮᱴᱟᱜ᱾ ᱦᱚᱲ ᱴᱷᱮᱱ ᱠᱷᱚᱱ ᱫᱚ ᱵᱟᱝᱟ, ᱦᱳᱥᱴᱮᱞ ᱠᱷᱚᱱᱤᱧ ᱦᱤᱡᱩᱜ ᱠᱟᱱᱟ᱾ ᱚ, ᱦᱳᱥᱴᱮᱞ ᱠᱷᱚᱱ? ᱦᱳᱭ᱾ ᱦᱮᱸᱫᱟᱭᱟᱧ ᱢᱮᱱᱮᱫᱼᱟ, ᱦᱚᱲ ᱴᱷᱮᱱ ᱠᱷᱚᱱᱮ ᱦᱤᱡᱩᱜ ᱠᱟᱱᱟ᱾ ᱟᱫᱚ ᱮᱱᱟ, ᱢᱟᱱᱮ ᱥᱠᱩᱞ ᱠᱷᱚᱱᱮᱢ ᱦᱤᱡᱩᱜ ᱠᱟᱱᱟ? ᱦᱳᱭ᱾ ᱟᱫᱚ ᱪᱮᱫ ᱠᱷᱟᱹᱛᱤᱨ ᱜᱮᱢ ᱦᱤᱡᱩᱜ ᱠᱟᱱᱟ? ᱪᱮᱫ ᱠᱷᱟᱹᱛᱤᱨ? ᱦᱮᱸ᱾ ᱢᱟᱱᱮ ᱥᱠᱩᱞ ᱨᱮᱠᱚ ᱪᱷᱩᱴᱤ ᱟᱠᱟᱫ ᱞᱮᱭᱟ ᱯᱮ ᱢᱟᱹᱦᱱᱟᱹ᱾ ᱦᱮᱸᱫᱟᱭᱟ, ᱯᱮ ᱢᱟᱹᱦᱱᱟᱹ ᱪᱷᱩᱴᱤ ᱠᱚ ᱧᱩᱭᱟ᱾ ᱱᱮᱛᱟᱨ ᱠᱚ ᱠᱩᱲᱤ ᱜᱤᱫᱽᱨᱟᱹᱣᱟᱜ ᱵᱮᱵᱚᱦᱟᱨ ᱜᱮ ᱵᱟᱹᱲᱤᱡ ᱪᱟᱵᱟᱭᱮᱱᱟ᱾ ᱮᱱᱟ ᱫᱟᱠᱟ ᱩᱛᱩ ᱡᱚᱢ ᱯᱮ, ᱞᱟᱹᱰᱩ ᱡᱚᱢ ᱯᱮ, ᱪᱩᱴᱤ ᱯᱮ ᱧᱩᱭᱟ, ᱞᱟᱡᱟᱣ ᱵᱟᱯᱮ ᱟᱹᱭᱠᱟᱹᱣᱟ᱾ ᱱᱚᱣᱟ ᱪᱩᱴᱤ ᱧᱩ ᱛᱮᱜᱮ ᱟᱯᱮ ᱯᱮ ᱜᱟᱹᱥᱤᱡᱮᱫ ᱛᱮᱜᱮ ᱯᱮ ᱯᱩᱱ ᱢᱟᱹᱦᱱᱟᱹ ᱫᱤᱱ ᱨᱮ ᱠᱩᱲᱦᱟᱹᱭᱮᱜᱼᱟ᱾ ᱵᱟᱯᱨᱮ ᱵᱟᱯᱨᱮ, ᱚᱠᱟ ᱞᱮᱠᱟᱱ ᱦᱚᱲ ᱥᱚᱸᱜᱮᱧ ᱧᱟᱯᱟᱢ ᱮᱱᱟ, ᱢᱤᱫᱴᱮᱱ ᱠᱟᱛᱷᱟ ᱦᱚᱸ ᱵᱟᱭ ᱵᱩᱡᱷᱟᱹᱣ ᱧᱟᱢᱮᱫ ᱛᱤᱧᱟᱹ᱾ ᱮᱭᱟ, ᱪᱩᱴᱤ ᱧᱩ ᱫᱚ ᱵᱟᱝᱟ᱾ ᱛᱚᱵᱮ? ᱪᱷᱩᱴᱤ ᱟᱠᱟᱱᱟᱞᱮ, ᱥᱠᱩᱞ ᱵᱚᱱᱫ ᱜᱮ ᱛᱟᱞᱮᱭᱟ᱾ ᱵᱚᱱᱫ ᱜᱮ ᱛᱟᱯᱮᱭᱟ? ᱦᱳᱭ, ᱱᱚᱣᱟ ᱨᱮᱭᱟᱲ ᱤᱭᱟᱹ ᱛᱮᱠᱚ ᱪᱷᱩᱴᱤ ᱟᱠᱟᱫ ᱞᱮᱭᱟ᱾ ᱚᱠᱚᱭ ᱢᱟᱦᱟᱥᱚᱭ ᱠᱟᱱᱟ ᱯᱮ? ᱪᱮᱫᱟᱜ ᱯᱮ ᱵᱚᱱᱫ ᱟᱠᱟᱫᱼᱟ? ᱨᱚ ᱠᱚᱦᱚᱸ ᱠᱚ ᱵᱚᱞᱚᱜ ᱠᱟᱱᱟ ᱪᱮ ᱵᱟᱝᱟ? ᱮ, ᱠᱚᱠᱚᱨ ᱪᱚ, ᱪᱮᱫᱟᱜ ᱱᱟᱠᱚ ᱵᱚᱱᱫ ᱟᱠᱟᱫᱼᱟ? ᱪᱮᱫᱟᱜ ᱠᱚ ᱵᱚᱱᱫ ᱟᱠᱟᱫᱼᱟ? ᱦᱮᱸ? ᱟᱪᱪᱷᱟ, ᱤᱧ ᱠᱩᱞᱤ ᱢᱮᱭᱟ᱾ ᱦᱮᱸ᱾ ᱟᱢ ᱫᱚ ᱯᱟᱲᱦᱟᱣ ᱵᱟᱲᱟ ᱟᱠᱟᱱᱟ ᱥᱮ ᱵᱟᱝ? ᱯᱟᱲᱦᱟᱣ? ᱦᱮᱸ᱾ ᱮ, ᱟᱨ ᱟᱞᱚᱢ ᱢᱮᱱᱟ᱾ ᱯᱟᱲᱦᱟᱣ ᱟᱠᱟᱱᱟᱢ? ᱟᱹᱰᱤ ᱰᱷᱮᱨᱤᱧ ᱯᱟᱲᱦᱟᱣ ᱟᱠᱟᱱᱟ᱾ ᱟᱭᱢᱟ ᱰᱷᱮᱨ᱾ ᱛᱚᱵᱮ ᱪᱮᱫ? ᱛᱤᱱᱟᱹᱜ ᱰᱷᱮᱨ? ᱮᱱᱟ, ᱟᱪᱪᱷᱟ, ᱞᱟᱹᱭ ᱢᱮ᱾ ᱦᱮᱸ? ᱟᱪᱪᱷᱟ, ᱮᱱᱟ, ᱚᱠᱟᱴᱟᱜ ᱨᱩᱢ ᱨᱮᱢ ᱠᱞᱟᱥᱚᱜ ᱠᱟᱱᱟ ᱟᱢ ᱫᱚ? ᱤᱧ ᱚᱠᱟᱴᱟᱜ? ᱦᱮᱸ᱾ ᱚᱱᱟ ᱛᱮᱢᱟᱧ ᱠᱩᱞᱤᱭᱮᱫ ᱢᱮᱭᱟ, ᱢᱤᱫᱴᱮᱱ ᱠᱟᱛᱷᱟ ᱦᱚᱸ ᱵᱟᱢ ᱵᱩᱡᱷᱟᱹᱣᱮᱫ ᱛᱤᱧᱟᱹ᱾ ᱮᱱᱟ, ᱦᱳᱭ, ᱵᱩᱡᱷᱟᱹᱣ ᱠᱮᱫ, ᱚᱠᱟᱴᱟᱜ ᱨᱩᱢ ᱨᱮᱢ ᱠᱞᱟᱥᱚᱜ ᱠᱟᱱᱟ? ᱦᱮᱸ᱾ ᱚᱠᱟᱴᱟᱜ ᱨᱩᱢ ᱨᱮ? ᱮ, ᱚᱱᱠᱟ ᱫᱚ ᱵᱟᱠᱚ ᱠᱩᱞᱤᱭᱟ᱾ ᱮᱱᱟ᱾ ᱛᱤᱱᱟᱹᱜ ᱨᱮᱢ ᱯᱟᱲᱦᱟᱜ ᱠᱟᱱᱟ, ᱚᱱᱠᱟ ᱵᱟᱠᱚ ᱠᱩᱞᱤᱭᱟ᱾ ᱛᱤᱱᱟᱹᱜ ᱨᱮᱢ ᱯᱟᱲᱦᱟᱣ ᱠᱟᱱᱟ? ᱤᱱᱴᱟᱨ ᱨᱮ᱾ ᱦᱮᱸ? ᱪᱮᱫ ᱨᱮ? ᱤᱱᱴᱟᱨ᱾ ᱪᱮᱫ ᱠᱞᱟᱥ ᱦᱩᱭᱱᱟ ᱱᱚᱣᱟ ᱫᱚ? ᱪᱮᱫ ᱠᱞᱟᱥ ᱦᱩᱭᱱᱟ ᱮᱸᱜᱟᱛ ᱛᱮᱱᱟᱜ ᱤᱡ ᱩᱛᱟᱹᱨ? ᱮ ᱵᱟᱵᱟ, ᱚᱠᱟ ᱞᱮᱠᱟᱱ ᱠᱞᱟᱥ ᱠᱚ ᱵᱟᱱᱟᱣ ᱠᱟᱱ ᱱᱩᱠᱩ ᱥᱚᱨᱠᱟᱨ ᱦᱚᱸ ᱭᱟ, ᱢᱟᱭ ᱢᱮᱱᱮᱫ ᱠᱟᱱᱟ ᱤᱡ ᱩᱛᱟᱹᱨ ᱨᱤᱧ ᱠᱞᱟᱥᱚᱜ ᱠᱟᱱᱟ᱾ ᱤᱧ ᱫᱚ ᱱᱚᱜᱼᱚᱭ ᱱᱚᱣᱟ ᱨᱮᱜᱮ, ᱤᱧ ᱫᱚ ᱮᱴᱟᱜ ᱮᱴᱟᱜ ᱫᱚ ᱨᱚᱲ ᱥᱟᱱᱟᱧᱟ᱾ ᱮᱴᱟᱜ ᱫᱚ ᱟᱞᱚᱢ ᱨᱚᱲᱟ, ᱱᱚᱣᱟᱴᱟᱜ᱾ ᱮᱭᱟ, ᱮᱴᱟᱜ ᱮᱴᱟᱜ ᱮᱢ ᱨᱚᱲ ᱟᱸᱡᱚᱢ ᱧᱟᱢ ᱫᱟ᱾ ᱮᱱᱟᱢ ᱞᱟᱹᱭ ᱠᱮᱫ ᱫᱚ ᱤᱡ ᱩᱛᱟᱹᱨ᱾ ᱤᱱᱴᱟᱨ ᱨᱮ, ᱤᱱᱴᱟᱨ ᱦᱚᱸ, ᱦᱚᱸ, ᱦᱮᱸ, ᱴᱷᱤᱠᱟᱹᱭᱟᱹᱧ᱾ ᱱᱮᱛᱟᱨ ᱫᱚ ᱥᱮᱨᱮᱧ ᱠᱚᱠᱚ ᱪᱮᱫᱟ, ᱮᱱᱮᱡ ᱠᱚ, ᱟᱢ ᱦᱚᱸ ᱪᱮᱫ ᱢᱮ, ᱢᱮᱱᱮᱫᱼᱟ, ᱯᱤᱱᱴᱚᱲᱤᱧ ᱵᱟᱱᱟᱢᱮᱫᱼᱟ, ᱪᱮᱫ ᱟᱹᱧ᱾ ᱦᱳᱭ, ᱦᱳᱭ, ᱪᱮᱫ ᱢᱮ, ᱪᱮᱫ ᱢᱮ᱾ ᱮᱭᱟ, ᱤᱧᱟᱹᱜ ᱵᱚᱦᱚᱜ ᱫᱚᱢ ᱞᱚᱞᱚ ᱪᱟᱵᱟ ᱠᱮᱫᱟ᱾ ᱞᱚᱞᱚᱭᱮᱱᱟ? ᱦᱳᱭ᱾ ᱤᱧ ᱫᱚ ᱮᱸᱜᱟᱛ ᱮᱱᱟ, ᱢᱤᱫ ᱫᱤᱱ ᱜᱟᱱ ᱪᱟᱭ ᱵᱟᱹᱧ ᱞᱚᱞᱚ ᱟᱠᱟᱫ, ᱢᱟ ᱵᱚᱦᱚᱜ ᱚᱠᱟ ᱞᱮᱠᱟᱧ ᱞᱚᱞᱚᱭᱮᱫᱼᱟ᱾ ᱧᱮᱞ ᱢᱮ, ᱟᱢ ᱡᱩᱫᱤ ᱡᱟᱹᱥᱛᱤᱢ ᱨᱟᱹᱜᱤ ᱦᱚᱪᱚᱧᱟ, ᱤᱧ ᱢᱚᱰᱷᱟ ᱞᱮᱱ ᱜᱮ, ᱤᱱᱟᱹ ᱜᱮᱧ ᱨᱚᱲᱟ᱾ ᱟᱞᱚᱢ ᱨᱟᱹᱜᱤ, ᱟᱞᱚᱢ ᱨᱟᱹᱜᱤ᱾ ᱮ ᱱᱩ, ᱮ, ᱨᱟᱹᱜᱤ ᱮᱱᱟᱭ᱾ ᱮ ᱱᱟ, ᱦᱤᱡᱩᱜ ᱢᱮ᱾ ᱤᱧ? ᱦᱚᱸ᱾ ᱚᱱᱟ ᱠᱟᱛᱷᱟ ᱢᱮᱱᱟ? ᱢᱤᱫ ᱫᱷᱟᱣ ᱞᱟᱝ ᱛᱷᱟᱯᱟ ᱢᱮᱭᱟ, 11:30 ᱴᱤ ᱜᱤᱫᱽᱨᱟᱹᱢ ᱦᱚᱯᱚᱱ ᱠᱚᱣᱟ᱾ ᱮ, ᱠᱚᱠᱚᱨ ᱪᱟ᱾ ᱮ ᱱᱟ, ᱪᱟᱭ ᱱᱟ, ᱧᱩᱛᱩᱢ ᱫᱚ ᱪᱮᱫ ᱠᱟᱱ ᱛᱟᱢᱟ? ᱤᱧᱟᱜ ᱧᱩᱛᱩᱢ? ᱦᱮᱸ, ᱦᱮᱸ᱾ ᱢᱟᱲᱟᱝ ᱨᱮᱢᱟ ᱵᱟᱢ ᱠᱩᱞᱤ ᱞᱤᱫᱤᱧ᱾ ᱦᱮᱸ, ᱢᱟᱲᱟᱝ ᱫᱚ ᱵᱟᱢ ᱠᱩᱞᱤ, ᱱᱤᱛᱤᱧ ᱠᱩᱞᱤᱭᱮᱫ ᱢᱮᱭᱟ᱾ ᱱᱤᱛ ᱜᱮ᱾ ᱦᱮᱸ᱾ ᱤᱧᱟᱜ ᱪᱩᱯᱤ᱾ ᱪᱩᱯᱤ᱾ ᱯᱟᱹᱭ ᱜᱚ᱾ ᱦᱟᱯᱳᱭ ᱜᱚ, ᱱᱮᱛᱟᱨ ᱟᱢ ᱡᱟᱭ᱾ ᱟᱹᱰᱤ ᱡᱟᱭ᱾ ᱱᱟᱹᱰᱤ, ᱜᱮ ᱦᱟᱯᱳᱭ ᱪᱩᱯᱤ, ᱱᱩᱭ ᱮᱸᱜᱟᱛᱮ ᱱᱟ ᱱᱮᱛᱟᱨ ᱫᱚ ᱟᱭᱳ ᱦᱚᱲ ᱠᱚ ᱪᱩᱯᱤᱜ ᱠᱟᱱᱟ, ᱦᱮᱸ? ᱮ ᱱᱟ, ᱰᱟᱝᱨᱤ ᱪᱩᱯᱤ ᱪᱮ ᱥᱤᱢ ᱪᱩᱯᱤ, ᱚᱠᱟᱴᱟᱜ ᱪᱩᱯᱤ? ᱦᱮᱸ? ᱮᱭᱟ᱾ ᱟᱪᱪᱷᱟ, ᱪᱮᱫ ᱰᱟᱝᱨᱤᱭᱟᱜ ᱪᱩᱯᱤ ᱛᱟᱦᱮᱱ ᱠᱟᱱᱟ? ᱮᱱᱟᱢ ᱞᱟᱹᱭ ᱠᱮᱫ ᱫᱚ ᱤᱧᱟᱹᱜ ᱧᱩᱛᱩᱢ᱾ ᱚ, ᱦᱚᱸ, ᱦᱚᱸ, ᱤᱧᱟᱹᱜ ᱴᱷᱤᱠ᱾ ᱧᱩᱛᱩᱢ ᱠᱟᱱ ᱛᱤᱧᱟᱹ᱾ ᱦᱮᱸ, ᱦᱮᱸ, ᱢᱟᱱᱮ ᱟᱢ ᱫᱚᱢ ᱡᱚᱱᱚᱢ ᱞᱮᱱᱟ ᱪᱚᱯᱚᱜ ᱨᱮ ᱟᱨ ᱡᱚᱱᱚᱢ ᱠᱟᱛᱮ ᱦᱚᱸ ᱠᱟᱹᱴᱩᱵ ᱠᱚᱢ ᱪᱚᱯᱚᱡ ᱵᱟᱲᱟᱭᱮᱫ ᱛᱟᱦᱮᱱᱟ, ᱚᱱᱟ ᱛᱮᱠᱚ ᱪᱩᱯᱤ ᱠᱮᱫ ᱢᱮᱭᱟ ᱵᱟᱝᱟ? ᱦᱳᱭ, ᱡᱟᱹᱱᱤᱡ᱾ ᱮ, ᱠᱚᱠᱚᱲ ᱪᱚ᱾ ᱵᱟᱰᱟᱭᱟᱢ? ᱦᱳᱭ᱾ ᱮᱭᱥᱮ ᱠᱚᱲᱟ ᱫᱚᱧ ᱵᱟᱝ ᱠᱟᱱᱟ, ᱤᱧ ᱦᱚᱸ ᱚᱞᱚᱜ ᱠᱚᱲᱟ ᱠᱟᱹᱱᱟᱹᱧ᱾ ᱟᱢ? ᱛᱤᱱᱟᱹᱜ ᱦᱟᱹᱵᱤᱡ ᱮᱢ ᱚᱞᱚᱜ ᱠᱟᱱᱟ? ᱚ, ᱱᱚᱸᱰᱮ ᱠᱷᱚᱱᱤᱧ ᱚᱞ ᱟᱠᱟᱱᱟ ᱯᱟᱹᱠᱩᱲ ᱫᱷᱟᱹᱨᱤᱡ᱾ ᱱᱚᱸᱰᱮ ᱠᱷᱚᱱ ᱯᱟᱹᱠᱩᱲ ᱦᱟᱹᱵᱤᱡ? ᱦᱮᱸ? ᱚᱱᱟ ᱫᱚ ᱚᱠᱟ ᱞᱮᱠᱟᱱ ᱚᱞ ᱠᱟᱱᱟ? ᱚᱠᱟ ᱞᱮᱠᱟᱱ? ᱮᱱᱟ ᱠᱩᱞᱤᱧ ᱠᱟᱱᱟ, ᱛᱤᱱᱟᱹᱜ ᱫᱷᱟᱹᱨᱤᱡ ᱮᱢ ᱚᱞ ᱟᱠᱟᱱᱟ? ᱵᱟᱢ ᱢᱮᱱᱟ ᱛᱤᱱᱟᱹᱜ ᱠᱞᱟᱥ ᱨᱮᱢ ᱚᱞᱚᱜ ᱠᱟᱱᱟ? ᱦᱳᱭ, ᱛᱤᱱᱟᱹᱜ ᱠᱞᱟᱥ ᱨᱮᱢ ᱚᱞᱚᱜ ᱠᱟᱱᱟ? ᱦᱚᱸ, ᱦᱚᱸ, BSC᱾ BSC? BSC᱾ ᱚᱱᱟ ᱫᱚ ᱪᱮᱫ ᱠᱚ ᱢᱮᱛᱟᱜ ᱛᱮ? BSC? ᱦᱳᱭ᱾ B ᱛᱮ ᱵᱤᱭᱟᱨ, ᱥᱟᱛ ᱢᱮ ᱪᱟᱠᱷᱱᱟ᱾ ᱱᱚᱜᱼᱚᱭ ᱱᱚᱝᱠᱟ᱾ ᱱᱚᱝᱠᱟ ᱚᱞᱚᱜ ᱠᱟᱱᱟ᱾ ᱠᱚᱠᱚᱲ ᱪᱚᱡ, ᱟᱫᱚ ᱵᱟᱝ ᱠᱷᱟᱱ ᱫᱚ ᱪᱮᱫ ᱱᱟ? ᱟᱨ ᱪᱟᱹᱠᱨᱤ ᱦᱚᱸᱧ ᱪᱟᱹᱠᱨᱤᱭᱮᱜᱼᱟ᱾ ᱟᱨ? ᱚᱠᱟᱨᱮ? ᱤᱧ ᱫᱚ ᱭᱟ ᱠᱳᱢᱯᱟᱱᱤ ᱨᱮᱭᱟᱜ ᱧᱩᱛᱩᱢ ᱢᱟᱧ ᱦᱤᱲᱤᱧ ᱠᱮᱫ᱾ ᱠᱳᱢᱯᱟᱱᱤ, ᱦᱚᱸ, ᱴᱷᱤᱠ ᱠᱟᱹᱧ, ᱟᱰᱩᱱᱟᱜ ᱠᱳᱢᱯᱟᱱᱤ᱾ ᱦᱮᱸ? ᱚᱠᱟᱨᱮ ᱢᱮᱱᱟᱜ ᱛᱮ? ᱟᱰᱩᱱᱟᱜ, ᱮᱴᱟᱜᱟᱜ ᱤᱧ ᱢᱮᱱ ᱠᱮᱫ ᱫᱚ ᱭᱟ᱾ ᱟᱰᱩᱱᱟᱜ ᱫᱚ ᱵᱟᱝᱟ, ᱚᱱᱠᱟ ᱜᱮ ᱧᱩᱛᱩᱢ ᱢᱮᱱᱟᱜᱼᱟ, ᱢᱮᱲᱦᱮᱫ ᱠᱳᱢᱯᱟᱱᱤ ᱱᱟ᱾ ᱟᱫᱚ ᱪᱮᱫ ᱧᱩᱛᱩᱢ? ᱟᱰᱟᱱᱤ, ᱟᱰᱟᱱᱤ, ᱟᱰᱟᱱᱤ᱾ ᱢᱟ ᱱᱟ᱾ ᱱᱩᱭ ᱵᱟᱵᱟ ᱦᱚᱲ ᱫᱚ ᱱᱮᱛᱮᱱᱤᱡ ᱯᱟᱲᱦᱟᱣ ᱵᱟᱲᱟ ᱟᱠᱟᱱᱟᱭ᱾ ᱟᱪᱪᱷᱟ, ᱴᱷᱤᱠ ᱜᱮᱭᱟ, ᱦᱳᱭ᱾ ᱪᱮᱫ? ᱟᱢ ᱦᱚᱸ, ᱢᱟᱱᱮ, ᱟᱢ ᱦᱚᱸ ᱰᱟᱺᱜᱩᱣᱟᱹ ᱠᱩᱲᱤ᱾ ᱦᱳᱭ᱾ ᱟᱨ ᱤᱧ ᱦᱚᱸ ᱰᱤᱝᱨᱟᱹ ᱠᱚᱲᱟ᱾ ᱦᱮᱸ? ᱤᱧ ᱫᱚ ᱰᱤᱝᱨᱟᱹᱧ ᱢᱮᱱ ᱠᱮᱜᱼᱟ᱾ ᱢᱟᱱᱮ ᱰᱟᱺᱜᱩᱣᱟᱹ ᱠᱚᱲᱟ᱾ ᱰᱟᱺᱜᱩᱣᱟᱹ ᱜᱮᱭᱟ᱾ ᱦᱳᱭ, ᱦᱳᱭ᱾ ᱟᱫᱚ ᱮᱱᱟ, ᱠᱟᱹᱴᱤᱡ, ᱟᱪᱪᱷᱟ, ᱛᱤᱦᱤᱧ ᱫᱚ ᱤᱱᱠᱟ ᱜᱤᱧ ᱠᱩᱞᱤᱭᱮᱫ ᱢᱮᱭᱟ, ᱦᱳᱭ᱾ ᱢᱟ, ᱛᱤᱦᱤᱧ ᱫᱚ ᱤᱱᱠᱟ ᱜᱮᱞᱟᱝ ᱨᱚᱯᱚᱲ ᱠᱟᱱᱟ, ᱢᱮᱞᱟ ᱧᱮᱞᱤᱧ ᱢᱚᱰᱷᱟ ᱟᱠᱟᱱᱟ᱾ ᱢᱮᱞᱟ ᱧᱮᱞ? ᱦᱮᱸ, ᱦᱮᱸ᱾ ᱚᱠᱟᱨᱮ? ᱚᱠᱟᱨᱮ? ᱯᱷᱩᱞ ᱵᱷᱩᱜᱟᱹᱜ ᱨᱮ᱾ ᱢᱮᱞᱟ ᱫᱚ ᱚᱠᱟ ᱨᱮᱠᱚ ᱢᱮᱞᱟᱭᱟ, ᱵᱟᱢ ᱵᱟᱲᱟᱭᱟ? ᱚᱠᱟ ᱨᱮᱠᱚ ᱢᱮᱞᱟᱭᱟ? ᱮᱭᱟ, ᱟᱛᱳ ᱫᱚ ᱵᱟᱹᱱᱩᱜ ᱛᱮ? ᱟᱛᱳ ᱢᱮᱱᱟᱜ ᱜᱮᱭᱟ᱾ ᱚᱠᱟᱨᱮ? ᱟᱠᱟ ᱟᱠᱟ ᱠᱚ᱾ ᱟᱠᱟ ᱟᱠᱟ ᱠᱚ᱾ ᱱᱟ, ᱯᱩᱸᱰ ᱵᱟᱹᱫᱽ᱾ ᱦᱮᱸ? ᱯᱩᱸᱰ ᱵᱟᱹᱫᱽ᱾ ᱚᱱᱟ ᱫᱚ ᱠᱷᱟᱹᱞᱤ ᱯᱩᱸᱰ ᱜᱮ ᱧᱮᱞᱚᱜ ᱛᱮ? ᱯᱩᱸᱰ ᱜᱮ ᱵᱟᱝᱠᱷᱟᱱ ᱫᱚ ᱪᱮᱫ? ᱦᱮᱸ, ᱯᱩᱸᱰ ᱜᱮ ᱧᱮᱞᱚᱜᱼᱟ᱾ ᱟᱪᱪᱷᱟ, ᱴᱷᱤᱠ ᱜᱮᱭᱟ, ᱪᱟᱞᱟᱣ ᱞᱮᱱ ᱜᱮ, ᱦᱳᱭ᱾ ᱦᱮᱸ, ᱦᱟᱯᱮᱭᱟ᱾ ᱟᱪᱪᱷᱟ, ᱮ ᱱᱟ, ᱪᱮᱫ ᱮᱢ ᱢᱮᱱᱮᱜᱼᱟ? ᱢᱮᱱᱮᱜᱼᱟᱹᱧ᱾ ᱦᱮᱸ᱾ ᱢᱮᱱᱮᱫ ᱠᱟᱱ ᱛᱟᱦᱮᱸᱫ, ᱱᱚᱣᱟᱧ ᱵᱩᱞᱟᱹᱣᱮᱭᱟ, ᱤᱱᱟᱹ ᱜᱷᱟᱹᱲᱤᱡ ᱛᱮ ᱜᱟᱹᱰᱤ ᱦᱤᱡᱩᱜᱼᱟ᱾ ᱱᱤᱛ ᱦᱟᱹᱵᱤᱡ ᱛᱮ ᱢᱤᱫᱴᱮᱱ ᱜᱟᱹᱰᱤ ᱦᱚᱸ ᱵᱟᱝ ᱦᱮᱡ ᱞᱮᱱᱟ᱾ ᱱᱩᱭ ᱜᱮ ᱡᱟᱦᱟᱸ ᱞᱮᱠᱟ ᱵᱩᱞᱟᱹᱣ ᱠᱟᱛᱮ ᱤᱫᱤ ᱦᱩᱭᱩᱜ ᱛᱤᱧᱟᱹ ᱱᱚᱣᱟ ᱠᱚ ᱵᱮᱜᱽ, ᱵᱟᱠᱷᱟᱱ ᱫᱚ ᱵᱟᱹᱧ ᱪᱟᱞᱟᱣ ᱫᱟᱲᱮᱭᱟᱜᱼᱟ᱾ ᱪᱮᱫ ᱫᱟ ᱯᱟᱥᱟᱨ ᱯᱟᱥᱟᱨ, ᱳᱭ᱾ ᱟᱸᱡᱚᱢᱮ ᱢᱤᱫ ᱠᱟᱛᱷᱟ᱾ ᱦᱮᱸ᱾ ᱟᱞᱮ ᱟᱹᱛᱩ ᱨᱮ ᱢᱮᱞᱟ ᱛᱤᱭᱟᱹᱜ ᱠᱟᱱᱟ᱾ ᱢᱮᱞᱟ? ᱦᱳᱭ᱾ ᱦᱮᱸ᱾ ᱟᱫᱚ ᱛᱤᱦᱤᱧ ᱮᱢ ᱪᱟᱞᱟᱣ ᱞᱮᱱ ᱠᱷᱟᱡ ᱟᱞᱮ ᱚᱲᱟᱜ ᱠᱚᱢ ᱧᱮᱞ ᱟᱹᱜᱩ ᱠᱮᱭᱟ᱾ ᱦᱚᱸ, ᱟᱫᱚ ᱱᱟ ᱮᱱ ᱟᱯᱮ ᱚᱲᱟᱜ ᱤᱧ ᱧᱮᱞ ᱟᱹᱜᱩᱭᱟ᱾ ᱦᱳᱭ᱾ ᱡᱟᱹᱨᱩᱲ ᱜᱮᱭᱟ᱾ ᱟᱫᱚ ᱪᱮᱫ ᱟᱯᱮ ᱚᱲᱟᱜ ᱫᱚ ᱪᱮᱫ ᱞᱟᱛᱟᱨ ᱥᱮᱫ ᱥᱟᱹᱲᱤᱢ ᱪᱮᱛᱟᱱ ᱥᱮᱫ ᱵᱷᱤᱛ ᱢᱮᱱᱟᱜᱼᱟ, ᱦᱮᱸ? ᱮ, ᱚᱱᱟ ᱠᱟᱛᱷᱟ ᱫᱚ ᱵᱟᱝᱟ᱾ ᱛᱚᱵᱮ? ᱢᱟᱱᱮ ᱩᱱ ᱦᱤᱞᱳᱜ ᱮᱢ ᱪᱟᱞᱟᱜᱼᱟ ᱥᱮ, ᱟᱭᱢᱟ ᱰᱷᱮᱨ ᱯᱮᱲᱟ ᱦᱚᱲ ᱠᱚ ᱪᱟᱞᱟᱜᱼᱟ᱾ ᱦᱮᱸ᱾ ᱟᱫᱚ ᱵᱟᱹᱧ ᱧᱮᱞ ᱴᱷᱤᱠ ᱠᱟᱜ ᱠᱚᱣᱟ, ᱟᱢ ᱫᱚ ᱛᱤᱨᱮ ᱧᱮᱞ ᱴᱷᱤᱠ ᱞᱮᱢ ᱠᱷᱟᱡ ᱫᱚ ᱩᱱ ᱦᱤᱞᱳᱜ ᱫᱚᱢ ᱪᱟᱞᱟᱜᱼᱟ᱾ ᱚ ᱦᱚᱸ, ᱢᱟᱱᱮᱢ ᱤᱫᱤᱭᱤᱧᱟ? ᱦᱳᱭ᱾ ᱵᱟᱝᱟ, ᱵᱟᱝᱟ, ᱱᱮᱛᱟᱨ ᱠᱩᱲᱤ ᱜᱤᱫᱽᱨᱟᱹ ᱫᱚ ᱪᱮᱛᱟᱱ ᱨᱮ ᱯᱟᱹᱛᱭᱟᱹᱣ ᱜᱮ ᱵᱟᱹᱪᱩᱜ ᱛᱮ, ᱠᱩᱲᱤ ᱜᱤᱫᱽᱨᱟᱹ ᱫᱚᱢᱮ ᱠᱚ ᱵᱟᱹᱲᱤᱡ ᱪᱟᱵᱟᱭᱮᱱᱟ᱾ ᱦᱮᱸ, ᱠᱚᱠᱚᱨ ᱪᱚ, ᱮ ᱱᱟ ᱠᱩᱲᱤ ᱜᱤᱫᱽᱨᱟᱹ ᱫᱚᱢᱮ ᱵᱚᱫᱢᱟᱥ ᱠᱟᱱᱟ ᱯᱮ᱾ ᱮᱭᱟ, ᱠᱚᱲᱟ ᱠᱚ ᱮᱸᱜᱟᱛ ᱮᱱᱟ, ᱠᱩᱲᱤ ᱜᱤᱫᱽᱨᱟᱹ ᱱᱤᱥᱩᱱ ᱡᱟᱭᱜᱟ ᱨᱮ ᱤᱫᱤ ᱢᱮᱭᱟ, ᱞᱟᱹᱭᱟᱢ ᱠᱟᱹᱱᱟᱹᱧ, ᱫᱚᱢᱠᱟ ᱨᱮᱱ ᱢᱟᱹᱨᱤᱭᱟᱢ ᱞᱮᱠᱟ ᱦᱟᱹᱠᱮ ᱞᱟᱠᱟ ᱞᱟᱠᱟ ᱢᱮᱭᱟ᱾ ᱤᱧ ᱫᱚ ᱟᱞᱚᱢ ᱞᱟᱠᱟ ᱞᱟᱠᱟᱭᱤᱧᱟᱹ᱾ ᱵᱟᱹᱧ ᱞᱟᱠᱟ ᱞᱟᱠᱟ ᱦᱚᱪᱚᱜᱼᱟ᱾ ᱮ ᱵᱟᱵᱟ, ᱵᱟᱹᱧ ᱵᱩᱡᱷᱟᱹᱣᱮᱜᱼᱟ, ᱮ᱾ ᱧᱮᱞ ᱢᱮ, ᱚᱱᱠᱟᱱ ᱠᱟᱛᱷᱟ ᱡᱩᱫᱤᱢ ᱨᱚᱲᱟ, ᱛᱚᱵᱮ ᱥᱟᱱᱟᱢ ᱠᱩᱲᱤ ᱵᱟᱠᱚ ᱨᱚᱲᱟ ᱠᱚᱲᱟ ᱥᱚᱸᱜᱮ᱾ ᱟᱫᱚ ᱮᱱᱟ, ᱟᱫᱚ ᱚᱱᱠᱟ ᱠᱩᱲᱤ ᱠᱚᱯᱮ ᱞᱟᱠᱟ ᱞᱟᱠᱟ ᱠᱟᱱ ᱫᱚ᱾ ᱵᱟᱞᱮ ᱵᱚᱛᱚᱨᱚᱜᱼᱟ, ᱦᱮᱸ? ᱟᱪᱪᱷᱟ, ᱮᱱᱟ᱾ ᱦᱳᱭ᱾ ᱢᱟᱱᱮ ᱡᱟᱹᱨᱩᱲ ᱜᱮᱭᱟ ᱪᱟᱞᱟᱜ? ᱦᱮᱸ᱾ ᱟᱪᱪᱷᱟ, ᱴᱷᱤᱠ ᱜᱮᱭᱟ, ᱚᱱᱟ ᱥᱟᱢᱟᱱᱤᱧ ᱤᱫᱤ ᱛᱟᱢᱟ᱾ ᱦᱚᱸ, ᱴᱷᱤᱠ ᱜᱮᱭᱟ, ᱟᱹᱜᱩᱭ ᱢᱮ᱾ ᱟᱹᱜᱩᱭ ᱢᱮ, ᱟᱢ ᱦᱚᱸᱧ ᱤᱫᱤ ᱢᱮᱭᱟ᱾ ᱦᱚᱸ, ᱥᱟᱢᱟᱱ ᱟᱹᱜᱩᱭ ᱢᱮ᱾ ᱠᱩᱲᱤ ᱵᱩᱞᱟᱹᱣ ᱞᱟᱹᱜᱤᱫ ᱛᱮ ᱥᱟᱱᱟᱢᱟᱜ ᱪᱮᱠᱟᱭ ᱦᱩᱭᱩᱜᱼᱟ᱾ ᱛᱷᱚᱲᱟ ᱵᱩᱰᱤᱧ ᱵᱟᱲᱦᱟᱣ ᱧᱚᱜ ᱠᱟᱜ ᱞᱮᱜᱮ᱾ ᱭᱟ, ᱪᱮᱫ ᱦᱩᱭᱱᱟ? ᱪᱮᱫ ᱦᱚᱸ ᱵᱟᱝᱟ ᱱᱟ, ᱥᱴᱟᱭᱤᱞ ᱠᱤᱫᱟᱹᱧ᱾ ᱟᱞᱮ ᱫᱚ ᱦᱟᱱᱛᱮ ᱪᱟᱭᱱᱤᱥ ᱨᱮ ᱞᱟᱹᱲᱦᱟᱹᱭ ᱞᱮ ᱪᱮᱫ ᱮᱜᱼᱟ ᱛᱚ, ᱚᱱᱟ ᱨᱮᱭᱟᱜ ᱥᱴᱟᱭᱤᱞ ᱠᱟᱱᱟ᱾ ᱪᱚᱯᱚᱡ ᱪᱟᱭᱱᱤᱥ ᱜᱮ ᱫᱷᱟᱲᱟ ᱛᱟᱣᱟᱜ ᱠᱟᱱ ᱛᱤᱧᱟᱹ᱾ ᱫᱚᱢᱮ ᱦᱟᱥᱚ ᱟᱠᱟᱫᱤᱧᱟ᱾ ᱟᱵᱮ ᱡᱟᱭ ᱚᱸᱰᱮ ᱜᱮ ᱫᱷᱤᱨᱤ ᱨᱮ ᱡᱚᱥ ᱮᱱᱟ ᱮᱸᱜᱟᱛ ᱛᱮᱱᱟᱜ ᱜᱮ᱾ ᱮ ᱠᱚᱠᱚᱲᱪᱚᱜ, ᱱᱚᱣᱟ ᱦᱚᱸ ᱠᱚᱲᱪᱚᱜ ᱮᱱᱟ ᱥᱮ ᱪᱮᱫ? ᱮ ᱫᱟ, ᱢᱟ ᱟᱹᱜᱩᱭ ᱢᱮ, ᱟᱹᱜᱩᱭ ᱢᱮ᱾ ᱦᱟᱯᱮ, ᱦᱟᱯᱮ, ᱜᱩᱴ ᱠᱟᱹᱴᱤᱡ ᱟᱨᱦᱚᱸ ᱵᱩᱰᱤᱧ ᱵᱟᱲᱟ ᱞᱮᱜᱮ᱾ Oh no, no, oh no, oh no! ᱟᱹᱜᱩᱭ ᱢᱮ, ᱟᱹᱜᱩᱭ ᱢᱮ᱾ ᱦᱩᱭᱱᱟ᱾ ᱮᱭᱟ, ᱦᱚᱸᱜᱼᱚᱭ ᱱᱚᱝᱠᱟ ᱪᱤᱠᱟᱹᱭᱮᱫᱟ ᱟᱢ ᱫᱚ? ᱮᱱᱟᱱ ᱨᱮ ᱢᱮᱱ ᱠᱮᱫᱟ ᱵᱩᱰᱤᱧ ᱵᱟᱲᱦᱟᱣᱟ, ᱟᱨ ᱦᱚᱸᱜᱼᱚᱭ ᱛᱟᱢ᱾ ᱦᱮᱸ? ᱮᱭ, ᱟᱢ ᱪᱤᱠᱟᱹ ᱪᱟᱵᱟᱭᱮᱱᱟ? ᱮᱱᱟ, ᱮᱱᱟ ᱪᱩᱯᱤ᱾ ᱛᱟᱭᱚᱢ ᱨᱮ ᱧᱮᱞᱮ ᱢᱮᱥᱮ, ᱚᱠᱚᱭᱴᱟᱜ ᱵᱚᱫᱢᱟᱥ ᱚᱨ ᱟᱠᱟᱫᱤᱧᱟ, ᱦᱮᱸ? ᱚᱠᱚᱭ ᱚᱨ ᱟᱠᱟᱫ ᱢᱮᱭᱟ? ᱮ ᱠᱚᱠᱚᱲ ᱪᱚᱜ ᱫᱚ᱾ ᱚᱠᱚᱭ ᱞᱮᱠᱟᱢ ᱧᱮᱞᱮ ᱠᱟᱱᱟ? ᱚᱠᱚᱭ ᱦᱚᱸ ᱵᱟᱹᱱᱩᱜ ᱠᱚᱣᱟ ᱛᱚ᱾ ᱚᱠᱚᱭᱴᱟᱜ ᱪᱚᱭ ᱚᱨ ᱟᱠᱟᱫᱤᱧᱟ? ᱵᱟᱹᱱᱩᱜ ᱠᱚᱣᱟ ᱥᱮ᱾ ᱮᱱᱟ ᱚᱨ ᱟᱠᱟᱫᱤᱧᱟ᱾ ᱮᱭᱟ, ᱟᱢᱟᱜ ᱢᱮᱫ ᱫᱚ ᱚᱠᱟ ᱥᱮᱫ ᱨᱮ ᱢᱮᱱᱟᱜ ᱛᱟᱢᱟ? ᱚ, ᱵᱮᱜᱽ ᱠᱟᱱᱟ᱾ ᱮ ᱠᱚᱠᱚᱲ ᱪᱚᱜ ᱫᱚ᱾ ᱤᱧ ᱫᱚ ᱱᱚᱣᱟ ᱰᱷᱤᱞᱣᱟᱹᱝ ᱠᱟᱱᱟ, ᱟᱫᱚᱧ ᱢᱮᱱᱫᱟ ᱚᱠᱚᱭᱴᱟᱜ ᱦᱮᱨᱮᱞ ᱚᱨ ᱟᱠᱟᱫᱤᱧᱟ᱾ ᱦᱟᱯᱮ, ᱦᱟᱯᱮ, ᱦᱟᱯᱮᱧ ᱢᱟᱲᱟᱝ ᱥᱮᱫ ᱠᱟᱜ ᱞᱮᱜᱮ᱾ ᱮ ᱵᱟᱵᱟ, ᱮ ᱦᱮ ᱠᱚᱠᱚᱲ ᱪᱚ, ᱮᱱᱟ ᱱᱚᱣᱟ ᱫᱚ ᱠᱤᱛᱟᱹᱵ ᱠᱟᱱ ᱛᱟᱢᱟ ᱥᱮ ᱮᱸᱜᱟᱛ ᱮᱱᱟ ᱢᱮᱲᱦᱮᱫ ᱠᱟᱴ ᱠᱟᱱ ᱛᱟᱢᱟ, ᱦᱮᱸ? ᱟᱫᱚ ᱪᱮᱫ ᱞᱮᱠᱟᱢ ᱵᱩᱡᱷᱟᱹᱣ ᱮᱫᱟ? ᱮᱭᱟ, ᱠᱤᱪᱨᱤᱡ ᱠᱟᱱ ᱛᱤᱧᱟᱹ᱾ ᱠᱤᱪᱨᱤᱡ ᱠᱟᱱ ᱛᱟᱢᱟ? ᱦᱳᱭ᱾ ᱟᱨ ᱟᱞᱚᱢ ᱢᱮᱱᱟ ᱮᱸᱜᱟᱛ ᱮᱨᱟ ᱛᱟᱭᱚᱢ ᱠᱷᱚᱱᱟᱜ ᱵᱩᱞᱮᱴ ᱜᱟᱹᱰᱤ ᱞᱮᱠᱟ ᱞᱮ ᱚᱱᱟ ᱫᱷᱩᱣᱟᱹ ᱛᱩᱫᱩᱜ ᱞᱮᱠᱟᱧ ᱴᱷᱤᱠᱟᱹᱭᱮᱜᱼᱟ᱾ ᱮ ᱦᱮ ᱠᱚᱠᱚᱲ ᱪᱚ᱾ ᱟᱫᱚᱢ ᱤᱫᱤ ᱫᱟᱲᱮᱭᱟᱜᱼᱟ ᱥᱮ ᱵᱟᱝᱟ? ᱤᱫᱤᱭᱟᱹᱧ, ᱤᱫᱤᱭᱟᱹᱧ, ᱤᱫᱤᱭᱟᱹᱧ᱾ ᱟᱢ ᱦᱚᱸᱧ ᱤᱫᱤ ᱢᱮᱭᱟ᱾ ᱢᱟ, ᱢᱟ, ᱞᱟᱫᱤ ᱢᱮ, ᱞᱟᱫᱤ ᱢᱮ᱾ ᱟᱭᱳ ᱜᱚ, ᱢᱟᱨ ᱫᱮ ᱥᱟᱴᱟᱭ ᱠᱷᱮᱞᱩᱭ ᱜᱚᱨᱚᱢ ᱱᱟ᱾ ᱮ ᱵᱟᱵᱟ, ᱵᱷᱳᱡᱽᱯᱩᱨᱤ ᱥᱮᱨᱮᱧ ᱦᱚᱸ ᱵᱟᱹᱧ ᱜᱟᱱ ᱦᱚᱪᱚᱭᱟ᱾ ᱟᱹᱜᱩᱭ ᱢᱮ, ᱟᱹᱜᱩᱭ ᱢᱮ᱾ ᱚ, ᱫᱮ ᱱᱟ ᱱᱚᱛᱮ ᱢᱮ, ᱪᱮᱫ ᱤᱧ ᱥᱩᱴᱩᱡ ᱧᱟᱢ ᱠᱮᱜᱼᱟ? ᱮ ᱵᱟᱵᱟ, ᱪᱮᱫ ᱚᱠᱟ ᱞᱮᱠᱟ ᱥᱚ ᱠᱟᱱᱟ? ᱪᱮᱫ ᱟᱪᱟᱨ ᱥᱮ ᱪᱮᱫ ᱮ ᱵᱷᱚᱨᱟ ᱛᱚᱨᱟ ᱟᱠᱟᱜᱼᱟ? ᱟᱫᱚ, ᱦᱮᱸ, ᱦᱮᱸ᱾ ᱮ ᱵᱟᱵᱟ᱾ ᱦᱮᱸ, ᱪᱚᱞᱚ, ᱪᱚᱞᱚ, ᱪᱚᱞᱚ᱾ ᱪᱚᱞᱚ᱾ ᱦᱮᱸ, ᱦᱮᱸ᱾